ᱥᱟᱱᱟᱢ ᱠᱚ ᱥᱟᱹᱜᱩᱱ ᱫᱟᱨᱟᱢ ᱥᱳᱢᱱᱟᱛᱷ ᱮᱢ ᱚᱯᱷᱤᱥᱤᱭᱟᱞ ᱤᱭᱩᱴᱩᱵᱽ ᱪᱮᱱᱮᱞ ᱛᱮ᱾ ᱡᱟᱣ ᱞᱮᱠᱟ ᱜᱮ ᱛᱮᱦᱮᱧ ᱦᱚᱸ ᱟᱨ ᱢᱤᱫ ᱱᱮᱣᱛᱟ ᱜᱤᱨᱟᱹ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱱᱮᱣᱛᱟ ᱜᱤᱨᱟᱹ ᱫᱚ ᱦᱩᱭᱩᱜ ᱠᱟᱱᱟ 20 ᱥᱮᱨᱢᱟ ᱯᱩᱨᱟᱹᱣ ᱵᱟᱨᱢᱟᱦᱟᱨᱤ ᱯᱷᱩᱴᱵᱚᱞ ᱴᱩᱨᱱᱟᱢᱮᱱᱴ 2025᱾ ᱥᱟᱯᱲᱟᱣ ᱨᱮ ᱡᱷᱟᱴᱤᱭᱟᱨᱟ ᱠᱟᱫᱟᱢ ᱡᱷᱟᱨᱱᱟ ᱠᱞᱟᱵᱽ, ᱮᱴ ᱯᱳᱥᱴ ᱡᱷᱟᱴᱤᱭᱟᱨᱟ, PS ᱜᱳᱯᱤᱵᱚᱞᱞᱚᱵᱷᱯᱩᱨ, ᱰᱤᱥᱴ ᱡᱷᱟᱲᱜᱨᱟᱢ, ᱳᱭᱮᱥᱴ ᱵᱮᱝᱜᱚᱞ᱾ ᱱᱮᱱᱰᱟ ᱜᱚᱴᱟ ᱢᱟᱹᱦᱤᱛ 29 ᱥᱮᱯᱴᱮᱢᱵᱚᱨ ᱟᱨ 30 ᱥᱮᱯᱴᱮᱢᱵᱚᱨ 2025᱾ ᱮᱱᱴᱨᱤ ᱯᱷᱤ ᱞᱮᱠᱟᱛᱮ ᱢᱮᱱᱟᱜ ᱟᱠᱟᱫ 3000 ᱴᱟᱠᱟ᱾ ᱯᱨᱟᱭᱤᱡᱽ ᱛᱷᱚᱠ ᱨᱮ ᱫᱚᱦᱚ ᱟᱠᱟᱱᱟ ᱯᱩᱭᱞᱩ ᱯᱨᱟᱭᱤᱡᱽ 30,000, ᱥᱮᱠᱮᱱᱰ ᱯᱨᱟᱭᱤᱡᱽ 20,000, ᱛᱷᱟᱨᱰ ᱯᱨᱟᱭᱤᱡᱽ 6000, ᱯᱷᱳᱨᱛᱷ ᱯᱨᱟᱭᱤᱡᱽ 6000᱾ ᱠᱚᱱᱴᱟᱠᱴ ᱱᱚᱢᱵᱚᱨ ᱮᱢ ᱟᱠᱟᱱᱟ᱾ ᱴᱳᱴᱟᱞ ᱴᱤᱢ 16ᱴᱤ ᱠᱚ ᱦᱟᱛᱟᱣ ᱠᱚᱣᱟ᱾ 9 ᱥᱟᱭᱤᱰ ᱜᱨᱟᱣᱩᱱᱰ ᱠᱟᱱᱟ, ᱚᱯᱷ ᱥᱟᱭᱤᱰ ᱜᱮᱢ ᱦᱩᱭᱩᱜᱼᱟ᱾ ᱚᱱᱠᱟᱜᱮ ᱫᱚᱥᱟᱨ ᱱᱮᱣᱛᱟ ᱜᱤᱨᱟᱹ ᱫᱚ ᱦᱩᱭᱩᱜ ᱠᱟᱱᱟ 41 ᱥᱮᱨᱢᱟ ᱯᱩᱨᱟᱹᱣ ᱟᱹᱛᱩ ᱥᱚᱸᱰᱚ ᱯᱷᱩᱴᱵᱚᱞ ᱴᱩᱨᱱᱟᱢᱮᱱᱴ 2025᱾ ᱥᱟᱯᱲᱟᱣ ᱨᱮ RBS club ᱵᱟᱹᱣᱨᱟᱹ, ᱟᱹᱛᱩ ᱵᱟᱹᱣᱨᱟᱹ, ᱯᱳᱥᱴ ᱞᱚᱠᱷᱢᱤᱯᱚᱥᱤ, PS ᱵᱟᱨᱤᱯᱟᱫᱟ ᱥᱚᱫᱚᱨ, ᱰᱤᱥᱴ ᱢᱚᱭᱩᱨᱵᱷᱚᱸᱡᱽ, ᱳᱰᱤᱥᱟ᱾ ᱯᱮ ᱢᱟᱦᱟ ᱨᱮ ᱯᱷᱩᱴᱵᱚᱞ ᱴᱩᱨᱱᱟᱢᱮᱱᱴ ᱥᱟᱯᱲᱟᱣ ᱟᱠᱟᱱᱟ᱾ ᱯᱩᱭᱞᱩ ᱦᱤᱞᱳᱜ 16 ᱛᱟᱹᱨᱤᱠᱷ ᱞᱟᱹᱜᱤᱫ ᱫᱚ ᱮᱱᱴᱨᱤ ᱯᱷᱤ 350 ᱴᱟᱠᱟ᱾ ᱟᱴᱴᱤ ᱫᱚᱞ ᱤᱫᱤᱭᱟᱛᱮ ᱠᱷᱮᱞ ᱦᱩᱭᱩᱜᱼᱟ᱾ ᱯᱨᱟᱭᱤᱡᱽ ᱛᱷᱚᱠ ᱨᱮ ᱢᱮᱱᱟᱜ ᱟᱠᱟᱫᱼᱟ 10 ᱠᱮᱡᱤ ᱵᱚᱭᱞᱚᱨ ᱟᱨ ᱥᱮᱠᱮᱱᱰ ᱯᱨᱟᱭᱤᱡᱽ ᱫᱚ 7 ᱠᱮᱡᱤ ᱵᱚᱭᱞᱚᱨ᱾ ᱟᱨ 17 ᱟᱨ 18 ᱛᱟᱹᱨᱤᱠᱷ ᱫᱚ ᱯᱩᱭᱥᱟᱹ ᱯᱨᱟᱭᱤᱡᱽ ᱠᱚ ᱫᱚᱦᱚ ᱟᱠᱟᱫᱼᱟ᱾ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 1700᱾ ᱴᱤᱢ ᱞᱤᱢᱤᱴ 16ᱴᱤ᱾ ᱯᱨᱟᱭᱤᱡᱽ ᱛᱷᱚᱠ ᱨᱮ ᱢᱮᱱᱟᱜ ᱟᱠᱟᱫᱼᱟ ᱯᱩᱭᱞᱩ ᱯᱨᱟᱭᱤᱡᱽ 15,000, ᱥᱮᱠᱮᱱᱰ ᱯᱨᱟᱭᱤᱡᱽ 10,000, ᱛᱷᱟᱨᱰ ᱯᱨᱟᱭᱤᱡᱽ ᱟᱨ ᱯᱷᱳᱨᱛᱷ ᱯᱨᱟᱭᱤᱡᱽ ᱫᱚ ᱦᱩᱭᱩᱜ ᱠᱟᱱᱟ 3000, 3000᱾ 9 ᱥᱟᱭᱤᱰ ᱜᱮᱢ, ᱚᱯᱷ ᱥᱟᱭᱤᱰ ᱵᱟᱹᱱᱩᱜ ᱟᱠᱟᱫᱼᱟ᱾ ᱟᱫᱷᱟᱨ ᱠᱟᱨᱰ ᱢᱮᱱᱰᱮᱴᱚᱨᱤ, ᱢᱮᱱᱫᱚ ᱟᱫᱷᱟᱨ ᱠᱟᱨᱰ ᱯᱨᱩᱯᱷ ᱠᱚ ᱧᱮᱞᱟ᱾ ᱠᱚᱱᱴᱟᱠᱴ ᱱᱚᱢᱵᱚᱨ ᱮᱢ ᱟᱠᱟᱱᱟ, ᱠᱚᱱᱴᱟᱠᱴ ᱛᱟᱵᱚᱱ ᱯᱮ᱾ ᱦᱤᱡᱩᱜ ᱠᱟᱱ ᱤᱝᱨᱮᱡᱤ ᱢᱟᱹᱦᱤᱛ 16, 17, 18, ᱥᱟᱯᱲᱟᱣ ᱨᱮ RBS club ᱵᱟᱹᱣᱨᱟᱹ᱾ ᱚᱱᱠᱟᱜᱮ ᱛᱮᱥᱟᱨ ᱱᱮᱣᱛᱟ ᱜᱤᱨᱟᱹ ᱦᱚᱸ ᱦᱩᱭᱩᱜ ᱠᱟᱱᱟ ᱦᱳᱢ ᱴᱤᱢ, ᱢᱮᱱᱫᱚ ᱟᱹᱛᱩ ᱥᱚᱸᱰᱚ ᱤᱫᱤᱭᱟᱛᱮ ᱵᱟᱨ ᱢᱟᱦᱟ ᱨᱮ ᱯᱷᱩᱴᱵᱚᱞ ᱴᱩᱨᱱᱟᱢᱮᱱᱴ ᱫᱚᱦᱚ ᱟᱠᱟᱱᱟ᱾ ᱥᱟᱯᱲᱟᱣ ᱨᱮ CNB club, ᱟᱹᱛᱩ ᱢᱚᱥᱱᱟᱠᱟᱴᱤ, ᱯᱳᱥᱴ ᱫᱮᱣᱲᱤ, PS ᱪᱟᱸᱫᱩᱣᱟ, ᱵᱞᱚᱠ ᱥᱩᱲᱤᱭᱟᱯᱟᱫᱟ, ᱰᱤᱥᱴᱨᱤᱠᱴ ᱢᱚᱭᱩᱨᱵᱷᱚᱸᱡᱽ᱾ ᱱᱮᱱᱰᱟ ᱜᱚᱴᱟ ᱤᱝᱨᱮᱡᱤ ᱢᱟᱹᱦᱤᱛ 13/9/2025 ᱟᱨ 14/9/2025᱾ ᱮᱱᱴᱨᱤ ᱯᱷᱤ ᱞᱮᱠᱟᱛᱮ ᱫᱚᱦᱚ ᱟᱠᱟᱱᱟ 1700᱾ ᱴᱤᱢ ᱞᱤᱢᱤᱴ ᱠᱚ ᱦᱩᱭᱩᱜ ᱠᱟᱱᱟ 16 ᱜᱚᱴᱟᱝ ᱴᱤᱢ ᱠᱚ ᱦᱟᱛᱟᱣ ᱠᱚᱣᱟ᱾ ᱟᱨ ᱯᱨᱟᱭᱤᱡᱽ ᱛᱷᱚᱠ ᱨᱮ ᱢᱮᱱᱟᱜ ᱟᱠᱟᱫᱼᱟ ᱯᱩᱭᱞᱩ ᱯᱨᱟᱭᱤᱡᱽ 15,000, ᱥᱮᱠᱮᱱᱰ ᱯᱨᱟᱭᱤᱡᱽ 10,000, ᱛᱷᱟᱨᱰ ᱯᱨᱟᱭᱤᱡᱽ ᱞᱮᱠᱟᱛᱮ ᱢᱮᱱᱟᱜ ᱟᱠᱟᱫᱼᱟ 3,000, ᱯᱷᱳᱨᱛᱷ ᱯᱨᱟᱭᱤᱡᱽ ᱞᱮᱠᱟᱛᱮ ᱦᱚᱸ ᱢᱮᱱᱟᱜ ᱟᱠᱟᱫᱼᱟ 3,000᱾ ᱠᱚᱱᱴᱟᱠᱴ ᱱᱚᱢᱵᱚᱨ ᱮᱢ ᱟᱠᱟᱱᱟ, ᱩᱥᱟᱹᱨᱟ ᱠᱚᱱᱴᱟᱠᱴ ᱛᱟᱵᱚᱱ ᱯᱮ᱾ ᱟᱹᱛᱩ ᱥᱚᱸᱰᱚ ᱢᱮᱱᱫᱚ ᱢᱤᱫᱴᱟᱝ ᱟᱹᱛᱩ ᱨᱮᱱ ᱜᱮᱠᱚ ᱮᱞᱟᱣ ᱠᱚᱣᱟ᱾ ᱯᱨᱩᱯᱷ ᱫᱚᱠᱚ ᱧᱮᱞᱟ ᱟᱫᱷᱟᱨ ᱠᱟᱨᱰ ᱯᱨᱩᱯᱷ᱾ 9 ᱥᱟᱭᱤᱰ ᱜᱮᱢ ᱦᱩᱭᱩᱜᱼᱟ, ᱚᱯᱷ ᱥᱟᱭᱤᱰ ᱫᱚ ᱵᱟᱹᱱᱩᱜ ᱟᱠᱟᱫᱼᱟ᱾ ᱛᱮᱦᱮᱧᱟᱜ ᱱᱮᱣᱛᱟ ᱜᱤᱨᱟᱹ ᱵᱞᱚᱜ ᱵᱷᱤᱰᱤᱭᱳ ᱫᱚ ᱱᱤᱝᱠᱟᱹ ᱨᱮᱜᱮᱧ ᱛᱷᱩᱠᱟᱹᱢ ᱫᱚᱦᱚ ᱠᱮᱜᱼᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱜᱟᱯᱟ ᱦᱟᱜ ᱵᱷᱤᱰᱤᱭᱳ ᱨᱮᱫᱚ ᱥᱟᱝᱠᱷᱟ ᱵᱚᱸᱜᱟ ᱯᱷᱩᱴᱵᱚᱞ ᱴᱩᱨᱱᱟᱢᱮᱱᱴ ᱨᱮ ᱧᱮᱧᱮᱞᱤᱭᱟᱹ ᱯᱮᱲᱟ ᱦᱚᱲ ᱠᱚ ᱞᱟᱹᱜᱤᱫ ᱛᱤᱱᱟᱹᱜ ᱠᱟᱛᱮ ᱴᱤᱠᱤᱴ ᱠᱚ ᱫᱚᱦᱚᱭᱮᱫᱼᱟ ᱟᱨ ᱤᱭᱩᱴᱩᱵᱟᱨ ᱠᱮᱢᱨᱟᱢᱮᱱ ᱞᱟᱹᱜᱤᱫ ᱛᱮ ᱛᱤᱱᱟᱹᱜ ᱠᱟᱛᱮ ᱴᱤᱠᱤᱴ ᱠᱚ ᱫᱚᱦᱚᱭᱮᱫᱼᱟ, ᱡᱚᱛᱚ ᱠᱟᱛᱷᱟ ᱜᱟᱯᱟ ᱦᱟᱜ ᱵᱷᱤᱰᱤᱭᱳ ᱨᱤᱧ ᱵᱟᱲᱟᱭ ᱦᱚᱪᱚ ᱵᱚᱱᱟ᱾ ᱛᱚᱵᱮ ᱡᱟᱦᱟᱸᱭ ᱠᱚ ᱱᱚᱣᱟ ᱪᱮᱱᱮᱞ ᱨᱮᱵᱚ ᱱᱟᱣᱟ ᱜᱮᱭᱟ, ᱮᱱᱠᱷᱟᱱ ᱪᱮᱱᱮᱞ ᱴᱟᱜ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱡᱟᱹᱥᱛᱤ ᱵᱟᱝ ᱞᱟᱹᱭ ᱠᱟᱛᱮ ᱢᱟ ᱛᱮᱦᱮᱧᱟᱜ ᱠᱷᱟᱴᱚ ᱢᱟᱪᱷᱟ ᱱᱮᱣᱛᱟ ᱜᱤᱨᱟᱹ ᱵᱞᱚᱜ ᱵᱷᱤᱰᱤᱭᱳ ᱫᱚ ᱱᱚᱰᱮ ᱜᱤᱧ ᱛᱷᱩᱠᱟᱹᱢ ᱫᱚᱦᱚ ᱠᱮᱜᱼᱟ᱾